Audio Jungle. Audio Jungle. ᱡᱚᱦᱟᱨ ᱜᱮ, ᱤᱧ ᱚᱥᱳᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱛᱮᱦᱮᱧ ᱡᱟᱦᱟᱸ ᱵᱷᱤᱰᱤᱭᱳ ᱟᱯᱮ ᱴᱷᱮᱱ ᱟᱹᱜᱩ ᱠᱟᱛᱮᱧ ᱦᱮᱡ ᱟᱠᱟᱱᱟ, ᱡᱮ ᱯᱳᱭᱞᱳ ᱡᱟᱦᱟᱸ ᱵᱷᱤᱰᱤᱭᱳ ᱨᱮ ᱤᱧ ᱟᱵᱚᱧ ᱞᱟᱹᱭᱟᱫ ᱵᱚᱱ ᱛᱟᱦᱮᱸᱫ ᱡᱮ ᱵᱟᱨᱭᱟ ᱵᱟᱹᱦᱩ ᱠᱩᱲᱤ ᱟᱨ ᱵᱟᱨᱭᱟ ᱪᱷᱟᱹᱛᱤᱠ ᱠᱚᱲᱟ ᱡᱮ ᱟᱠᱚ ᱥᱟᱹᱜᱟᱹᱭ ᱠᱚ ᱵᱮᱱᱟᱣ ᱞᱮᱫᱼᱟ, ᱥᱟᱹᱜᱟᱹᱭ ᱠᱷᱚᱱᱟᱜ ᱩᱱᱠᱩ ᱧᱟᱢ ᱟᱠᱟᱫ ᱠᱤᱱ ᱛᱮᱠᱚ ᱟᱹᱛᱩ ᱴᱚᱞᱟ ᱨᱮᱱ ᱦᱚᱲ, ᱩᱱᱠᱩ ᱡᱚᱛᱚ ᱥᱟᱵ ᱠᱟᱛᱮ ᱠᱚ ᱛᱚᱞ ᱟᱠᱟᱫ ᱠᱚᱣᱟ᱾ ᱛᱚᱞ ᱠᱟᱛᱮ ᱟᱠᱚᱣᱟᱜ ᱵᱤᱪᱟᱹᱨ ᱟᱪᱟᱨ ᱦᱩᱭᱮᱱ ᱛᱟᱭᱚᱢ, ᱛᱚ ᱱᱚᱣᱟ ᱵᱷᱤᱰᱤᱭᱳ ᱨᱮ ᱟᱵᱚᱧ ᱞᱟᱹᱭ ᱟᱵᱚᱱᱟ ᱡᱮ ᱦᱩᱭᱮᱱ ᱛᱟᱭᱚᱢ ᱩᱱᱠᱩ ᱪᱮᱫ ᱠᱚ ᱪᱮᱠᱟ ᱟᱠᱟᱫ ᱠᱚᱣᱟ ᱢᱮᱱᱛᱮ᱾ ᱛᱚ ᱯᱷᱨᱮᱱᱰ, ᱫᱮᱞᱟ ᱟᱵᱚ ᱥᱟᱱᱛᱟᱲᱤ ᱠᱨᱤᱭᱮᱴᱤᱵᱷᱤᱴᱤ ᱚᱠᱚᱭ ᱠᱚ ᱡᱩᱫᱤ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱮ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱱᱳᱴᱤᱯᱷᱤᱠᱮᱥᱚᱱ ᱨᱮ ᱠᱞᱤᱠ ᱢᱮ, ᱮᱸᱰᱮ ᱠᱷᱚᱱ ᱛᱮ ᱚᱞ ᱱᱳᱴᱤᱯᱷᱤᱠᱮᱥᱚᱱ ᱨᱮ ᱠᱞᱤᱠ ᱠᱟᱜ ᱢᱮ᱾ ᱛᱚ ᱯᱷᱨᱮᱱᱰ, ᱟᱯᱮ ᱢᱟᱲᱟᱝ ᱥᱮᱫ ᱵᱷᱤᱰᱤᱭᱳ ᱧᱮᱞ ᱢᱮ, ᱵᱷᱤᱰᱤᱭᱳ ᱡᱟᱦᱟᱸ ᱡᱮ ᱱᱚᱣᱟ ᱵᱷᱤᱰᱤᱭᱳ ᱨᱮ ᱟᱵᱚᱧ ᱵᱟᱲᱟᱭ ᱦᱚᱪᱚ ᱟᱠᱟᱫ ᱵᱚᱱᱟ᱾ ᱵᱚᱭᱦᱟ ᱟᱨ ᱢᱤᱥᱨᱟ ᱠᱚᱧ ᱧᱮᱞ ᱦᱚᱪᱚᱭᱮᱫ ᱵᱚᱱᱟ᱾ ᱛᱮᱦᱮᱧ ᱫᱚ ᱱᱚᱣᱟ ᱫᱚ 28 ᱮᱯᱨᱤᱞ, 27 ᱧᱤᱫᱟᱹ ᱠᱟᱱᱟ, ᱞᱮᱠᱤᱱ 28 ᱮᱯᱨᱤᱞ ᱛᱮᱜᱮ ᱪᱟᱞᱟᱣ ᱮᱱᱟ᱾ ᱞᱮᱠᱤᱱ ᱱᱩᱠᱤᱱ ᱫᱚ ᱜᱚᱦᱚᱸᱰᱟ ᱨᱮᱱ ᱠᱟᱱᱟ ᱠᱤᱱ, ᱜᱚᱦᱚᱸᱰᱟ ᱨᱮ ᱢᱚᱛᱞᱚᱵ ᱱᱩᱠᱤᱱ ᱫᱚ ᱵᱟᱹᱦᱩ ᱠᱩᱲᱤ ᱠᱟᱱᱟ ᱠᱤᱱ ᱱᱩᱠᱤᱱ ᱫᱚ᱾ ᱞᱮᱠᱤᱱ ᱵᱟᱹᱦᱩ ᱠᱩᱲᱤ ᱦᱩᱭ ᱦᱚᱛᱮ ᱱᱚᱜᱼᱚ ᱱᱚᱝᱠᱟ ᱠᱤᱱ ᱠᱟᱹᱢᱤ ᱠᱟᱫᱟ᱾ ᱟᱫᱚ ᱚᱱᱟ ᱤᱭᱟᱹᱛᱮ ᱱᱚᱜᱼᱚ ᱱᱚᱝᱠᱟ ᱟᱵᱚ ᱫᱚ ᱡᱩᱨᱤ ᱯᱟᱹᱨᱤᱢ ᱛᱟᱦᱮᱱᱟ, ᱟᱢ ᱨᱮᱱ ᱟᱭᱳ ᱦᱚᱲ ᱫᱚᱭ ᱢᱮᱛᱟᱢᱟ, ᱪᱮᱫ ᱮ ᱢᱮᱛᱟᱢᱟ ᱤᱧ ᱡᱚᱠᱷᱟᱡ ᱟᱸᱡᱚᱢ ᱯᱮ᱾ ᱟᱥᱟᱢ ᱫᱤᱥᱚᱢ ᱠᱟᱹᱢᱤ ᱡᱩᱨᱤ ᱪᱟᱞᱟᱣ ᱛᱟᱞᱟᱝ ᱢᱮ, ᱡᱩᱨᱤ ᱪᱟᱞᱟᱣ ᱛᱟᱞᱟᱝ ᱢᱮ, ᱡᱩᱨᱤ ᱚᱲᱟᱜ᱾ ᱞᱮᱠᱤᱱ ᱟᱵᱚ ᱵᱚᱱ ᱪᱟᱞᱟᱜ ᱜᱮᱭᱟ, ᱞᱮᱠᱤᱱ ᱚᱲᱟᱜᱟᱞᱟᱝ ᱫᱩᱣᱟᱹᱨᱟᱞᱟᱝ, ᱞᱮᱠᱤᱱ ᱚᱠᱟ ᱨᱮᱠᱤᱱ ᱚᱲᱟᱜᱟ ᱠᱤᱱ ᱫᱩᱣᱟᱹᱨ, ᱚᱱᱟ ᱫᱚ ᱚᱠᱚᱭ ᱵᱚᱱ ᱧᱮᱞᱟ᱾ ᱟᱵᱚ ᱵᱟᱦᱨᱮ ᱫᱤᱥᱚᱢ ᱪᱟᱞᱟᱣ ᱠᱟᱛᱮ ᱚᱠᱚᱭ ᱫᱚ ᱵᱳᱢᱵᱟᱭ, ᱚᱠᱚᱭ ᱫᱚ ᱵᱮᱝᱜᱟᱞᱳᱨ, ᱚᱠᱚᱭ ᱫᱚ ᱯᱩᱱᱟ, ᱚᱠᱚᱭ ᱫᱚ ᱠᱮᱨᱟᱞ, ᱚᱠᱚᱭ ᱫᱚ ᱟᱭᱢᱟ ᱡᱟᱭᱜᱟ ᱵᱚᱱ ᱪᱟᱞᱟᱜ ᱠᱟᱱᱟ᱾ ᱞᱮᱠᱤᱱ ᱚᱱᱮ ᱪᱮᱫ ᱤᱧ ᱢᱮᱱᱫᱟ, ᱵᱚᱞᱮ ᱟᱢ ᱨᱮᱱ ᱟᱭᱳ ᱦᱚᱲ, ᱟᱢ ᱫᱚ ᱟᱢ ᱢᱚᱛᱚᱢ ᱪᱟᱞᱟᱣ ᱠᱟᱱᱟ, ᱟᱢ ᱨᱮᱱ ᱟᱭᱳ ᱦᱚᱲ ᱫᱚ ᱚᱲᱟᱜ ᱨᱮ ᱢᱮᱱᱟᱭᱟ, ᱪᱮᱫ ᱪᱤᱠᱟᱹ ᱠᱟᱱᱟ ᱵᱟᱝ ᱪᱤᱠᱟᱹ ᱵᱟᱢ ᱧᱮᱞᱮ ᱠᱟᱱᱟ᱾ ᱦᱚᱸᱜᱼᱚ ᱱᱟ ᱤᱭᱟᱹ ᱛᱮᱜᱮ ᱦᱚᱸᱜᱼᱚᱭ ᱛᱤᱦᱤᱧ ᱫᱚ ᱦᱚᱲ ᱟᱭᱳ ᱦᱚᱲ ᱠᱟᱱᱟ ᱠᱤᱱ ᱟᱨ ᱫᱤᱠᱩ ᱠᱚᱲᱟ ᱴᱷᱮᱱ ᱠᱤᱱ ᱯᱷᱟᱸᱥᱟᱣ ᱠᱟᱱᱟ, ᱟᱨ ᱯᱷᱟᱸᱥᱟᱣ ᱤᱭᱟᱹᱛᱮ ᱦᱚᱸᱜᱼᱚᱭ ᱠᱤᱱ ᱥᱟᱵ ᱟᱠᱟᱱᱟ ᱛᱤᱦᱤᱧ ᱫᱚ᱾ ᱥᱟᱵ ᱠᱟᱱᱟ ᱠᱤᱱ, ᱠᱤᱱᱛᱩ ᱜᱚᱦᱚᱸᱰᱟ ᱨᱮᱱ ᱠᱟᱱᱟ ᱠᱤᱱ᱾ ᱵᱚᱭᱦᱟ ᱢᱤᱥᱨᱟ ᱠᱤᱱ, ᱱᱩᱠᱤᱱ ᱫᱚ ᱜᱚᱦᱚᱱᱰᱟ ᱨᱮᱱ ᱠᱟᱱᱟ ᱠᱤᱱ, ᱛᱟᱨᱠᱩᱞᱰᱟᱹ ᱯᱚᱧᱪᱟᱭᱮᱛ ᱨᱮᱱ ᱠᱟᱱᱟ ᱠᱤᱱ ᱱᱩᱠᱤᱱ ᱫᱚ᱾ ᱱᱩᱠᱤᱱ ᱫᱚ ᱫᱤᱠᱩ ᱠᱚᱲᱟ ᱥᱟᱶ ᱠᱤᱱ ᱯᱷᱟᱸᱥᱟᱣ ᱠᱟᱱᱟ ᱟᱨ ᱱᱚᱜᱼᱚᱭ ᱛᱮᱦᱮᱧ ᱠᱚ ᱥᱟᱵ ᱠᱟᱜ ᱠᱤᱱᱟ᱾ 28 ᱮᱯᱨᱤᱞ, 28 ᱮᱯᱨᱤᱞ ᱠᱟᱱᱟ᱾ ᱟᱫᱚ ᱚᱱᱟ ᱤᱭᱟᱹᱛᱮ ᱵᱚᱭᱦᱟ ᱟᱨ ᱢᱤᱥᱨᱟ ᱠᱚ, ᱚᱱᱮ ᱪᱮᱧ ᱢᱮᱱᱫᱟ, ᱩᱱᱤ ᱢᱩᱴᱤ ᱢᱩᱴᱤ ᱧᱮᱞᱚᱜ ᱠᱟᱱ, ᱩᱱᱤ ᱨᱮᱱ ᱫᱚ ᱯᱮᱭᱟ ᱜᱤᱫᱽᱨᱟᱹ ᱢᱮᱱᱟᱜ ᱠᱚ ᱛᱟᱭᱟ, ᱵᱟᱨ ᱠᱚᱲᱟ ᱢᱤᱫ ᱠᱩᱲᱤ, ᱟᱨ ᱟᱡ ᱡᱟᱶᱟᱭ ᱫᱚ ᱵᱟᱦᱨᱮ ᱨᱮ ᱢᱮᱱᱟᱭᱟ᱾ ᱟᱨ ᱱᱩᱭ ᱨᱳᱦᱲᱤ ᱨᱳᱦᱲᱤ ᱧᱮᱞᱚᱜ ᱠᱟᱱ, ᱟᱨᱟᱜ ᱜᱮ ᱦᱚᱨᱚᱜ ᱠᱟᱜ, ᱩᱱᱤ ᱫᱚ ᱢᱤᱫ ᱠᱚᱲᱟ ᱢᱤᱫ ᱠᱩᱲᱤ ᱢᱮᱱᱟᱜ ᱠᱤᱱ ᱛᱟᱭᱟ᱾ ᱟᱨ ᱩᱱᱤ ᱨᱮᱱ ᱵᱟᱵᱟ ᱚᱲᱟᱜ ᱦᱚᱲ ᱫᱚ ᱢᱮᱱᱟᱭᱟ, ᱩᱱᱤ ᱦᱚᱸ ᱵᱟᱦᱨᱮ ᱨᱮᱜᱮ ᱢᱮᱱᱟᱭᱟ᱾ ᱞᱮᱠᱤᱱ ᱵᱟᱦᱨᱮ ᱨᱮ ᱵᱟᱱᱟ ᱦᱚᱲ ᱢᱮᱱᱟᱜ ᱠᱤᱱ ᱛᱮ ᱱᱚᱜᱼᱚᱭ ᱛᱮᱦᱮᱧ ᱛᱟᱠ ᱠᱤᱱ ᱧᱟᱢ ᱠᱟᱫᱟ, ᱛᱟᱠ ᱠᱤᱱ ᱧᱟᱢ ᱠᱟᱫ ᱛᱮ ᱯᱷᱳᱱ ᱟᱹᱠᱤᱱ ᱫᱷᱟᱸᱫᱷᱟ ᱠᱟᱱᱟ᱾ ᱟᱫᱚ ᱚᱱᱟ ᱤᱭᱟᱹ ᱛᱮᱜᱮ ᱠᱚ ᱢᱮᱛᱟ ᱵᱚᱱ ᱠᱟᱱᱟ ᱟᱵᱚ ᱫᱚ ᱪᱮᱫ, ᱟᱸᱡᱚᱢ ᱯᱮ ᱵᱚᱭᱦᱟ᱾ ᱟᱥᱟᱢ ᱫᱤᱥᱚᱢ ᱠᱟᱹᱢᱤ ᱡᱩᱨᱤ ᱪᱟᱞᱟᱜ ᱛᱟᱞᱟᱝ ᱢᱮ ᱡᱩᱨᱤ, ᱪᱟᱞᱟᱜ ᱛᱟᱞᱟᱝ ᱢᱮ ᱡᱩᱨᱤ, ᱚᱲᱟᱜᱟᱞᱟᱝ᱾ ᱛᱚ ᱚᱲᱟᱜ ᱢᱟᱠᱤᱱ ᱚᱲᱟᱜ ᱜᱮᱭᱟ, ᱞᱮᱠᱤᱱ ᱚᱠᱟᱨᱮ ᱚᱲᱟᱜ ᱛᱟᱦᱮᱱᱟ ᱚᱱᱟ ᱫᱚ ᱦᱟᱸᱜ ᱧᱮᱞ ᱛᱟᱵᱚᱱ ᱯᱮ᱾ ᱟᱨ ᱱᱚᱜᱼᱚᱭ ᱛᱮᱦᱮᱧ ᱯᱮ ᱧᱮᱞᱮᱫ ᱛᱤᱧᱟᱹ ᱚᱠᱟ ᱞᱮᱠᱟ ᱠᱤᱱ ᱚᱲᱟᱜ ᱫᱩᱣᱟᱹᱨ ᱠᱟᱫᱟ᱾ ᱩᱱᱤ ᱵᱟᱨᱭᱟ ᱠᱩᱲᱤ ᱟᱨ ᱵᱟᱨᱭᱟ ᱫᱤᱠᱩ ᱠᱚᱲᱟ ᱚᱠᱟ ᱞᱮᱠᱟ ᱠᱤᱱ ᱚᱲᱟᱜ ᱠᱚ ᱫᱩᱣᱟᱹᱨ ᱫᱟ᱾ ᱟᱥᱟᱢ ᱫᱤᱥᱚᱢ ᱠᱟᱹᱢᱤ ᱡᱩᱨᱤ ᱪᱟᱞᱟᱜ ᱛᱟᱞᱟᱝ ᱢᱮ ᱡᱩᱨᱤ, ᱪᱟᱞᱟᱜ ᱛᱟᱞᱟᱝ ᱢᱮ ᱡᱩᱨᱤ, ᱚᱲᱟᱜᱟᱞᱟᱝ᱾ ᱚᱱᱟ ᱫᱚ ᱚᱠᱚᱭ ᱢᱮᱱᱫᱟᱭ? ᱩᱱᱠᱤᱱ ᱟᱭᱳ ᱦᱚᱲ ᱠᱤᱱ ᱢᱮᱱᱫᱟ᱾ ᱟᱭᱳ ᱦᱚᱲ ᱟᱵᱚ ᱠᱚ ᱢᱮᱛᱟ ᱵᱚᱱ ᱠᱟᱱᱟ, ᱢᱚᱛᱞᱚᱵ ᱚᱱᱟ ᱫᱚ ᱟᱭᱳ ᱦᱚᱲ ᱠᱤᱱ ᱢᱮᱱᱫᱟ᱾ ᱟᱥᱟᱢ ᱫᱤᱥᱚᱢ ᱠᱟᱹᱢᱤ ᱡᱩᱨᱤ ᱪᱟᱞᱟᱜ ᱛᱟᱞᱟᱝ ᱢᱮ ᱡᱩᱨᱤ, ᱪᱟᱞᱟᱜ ᱛᱟᱞᱟᱝ ᱢᱮ ᱡᱩᱨᱤ, ᱚᱲᱟᱜᱟᱞᱟᱝ᱾ ᱚᱲᱟᱜᱟᱞᱟᱝ, ᱫᱩᱣᱟᱹᱨᱟᱞᱟᱝ, ᱥᱟᱝᱥᱚᱨᱟᱞᱟᱝ ᱵᱟᱱᱟᱣᱟ, ᱥᱳᱱᱟ ᱦᱚᱴᱚᱞᱮ ᱨᱮᱞᱟᱝ ᱩᱰᱩᱝ ᱵᱚᱞᱚ, ᱥᱳᱱᱟ ᱦᱚᱴᱚᱞᱮ ᱨᱮᱞᱟᱝ ᱩᱰᱩᱝ ᱵᱚᱞᱚ᱾ ᱛᱚ ᱵᱚᱭᱦᱟ ᱢᱤᱥᱨᱟ, ᱦᱚᱸᱜᱼᱚᱭ ᱥᱳᱱᱟ ᱦᱚᱴᱚᱞ ᱫᱚ ᱦᱚᱸᱜᱼᱚᱭ ᱛᱮᱦᱮᱧ ᱵᱚᱱ ᱧᱮᱞᱮᱫ ᱠᱟᱱ, ᱥᱳᱱᱟ ᱦᱚᱴᱚᱞ ᱫᱚ ᱦᱚᱸᱜᱼᱚ ᱱᱟ ᱠᱚ ᱢᱮᱛᱟᱜᱼᱟ ᱵᱚᱭᱦᱟ ᱢᱤᱥᱨᱟ ᱠᱚ᱾ ᱦᱚᱸᱜᱼᱚᱭ ᱧᱮᱞ ᱢᱮ, ᱦᱚᱸᱜᱼᱚᱭ ᱫᱤᱠᱩ ᱠᱚᱲᱟ ᱟᱨ ᱵᱟᱵᱟ ᱨᱚᱥᱮ ᱦᱚᱲ ᱠᱩᱲᱤ ᱟᱨ ᱦᱚᱲ ᱟᱭᱳ ᱦᱚᱲ ᱟᱨ ᱫᱤᱠᱩ ᱠᱚᱲᱟ ᱱᱚᱜᱼᱚᱭ ᱛᱮᱦᱮᱧ ᱠᱚ ᱥᱟᱵ ᱠᱟᱜ ᱠᱚᱣᱟ᱾ ᱦᱚᱸᱜᱼᱚ ᱱᱟ ᱠᱟᱱᱟ ᱟᱵᱚ ᱫᱚ, ᱦᱚᱸᱜᱼᱚ ᱱᱚᱣᱟ ᱠᱟᱱᱟ ᱢᱚᱛᱞᱚᱵ ᱥᱳᱱᱟ ᱦᱚᱴᱚᱞ ᱫᱚ᱾ ᱛᱚ ᱪᱮᱫ ᱮ ᱢᱮᱱ ᱠᱮᱫᱟ? ᱚᱲᱟᱜ ᱞᱟᱝ ᱫᱩᱣᱟᱹᱨ ᱞᱟᱝ ᱥᱚᱝᱥᱟᱨ ᱞᱟᱝ ᱵᱟᱱᱟᱣᱟ᱾ ᱛᱚ ᱦᱚᱸᱜᱼᱚ ᱱᱟ ᱤᱭᱟᱹ ᱛᱮᱜᱮ ᱱᱚᱜᱼᱚᱭ ᱥᱚᱝᱥᱟᱨ᱾ ᱞᱮᱠᱤᱱ ᱟᱵᱚ ᱵᱟᱵᱟ ᱦᱚᱲ ᱫᱚ ᱠᱟᱹᱢᱤ ᱵᱚᱱ ᱪᱟᱞᱟᱜ ᱠᱟᱱᱟ, ᱩᱫᱩᱨ ᱫᱩᱯᱩᱨ ᱵᱚᱱ ᱠᱟᱹᱢᱤ ᱠᱟᱱᱟ ᱟᱹᱰᱤᱭᱟᱹ ᱢᱩᱡ ᱞᱮᱠᱟ᱾ ᱟᱭᱳ ᱦᱚᱲ ᱚᱲᱟᱜ ᱨᱮᱢ ᱵᱟᱹᱜᱤ ᱠᱟᱫᱮᱭᱟ, ᱟᱭᱳ ᱦᱚᱲ ᱫᱚ ᱱᱚᱜᱼᱚᱭ ᱪᱮᱫ ᱢᱚᱡᱽ ᱠᱟᱹᱢᱤ ᱞᱟᱹᱜᱤᱫ ᱮᱢ ᱫᱚᱦᱚ ᱦᱚᱴᱚ ᱠᱟᱫᱮᱭᱟ, ᱩᱱᱤ ᱫᱚ ᱢᱚᱛᱞᱚᱵ ᱦᱟᱱᱮ ᱵᱟᱹᱲᱤᱡ ᱮ ᱠᱟᱹᱢᱤ ᱠᱟᱱᱟ᱾ ᱟᱨ ᱪᱮᱫ ᱮᱢ ᱪᱤᱠᱟ ᱠᱮᱭᱟ? ᱚᱱᱟ ᱤᱭᱟᱹᱛᱮ ᱵᱚᱭᱦᱟ ᱟᱨ ᱢᱤᱥᱨᱟ ᱠᱚᱧ ᱢᱮᱱᱫᱟ, ᱛᱤᱥ ᱜᱮ ᱟᱭᱳ ᱦᱚᱲ ᱟᱞᱚᱵᱚᱱ ᱵᱟᱹᱜᱤᱭᱟᱠᱚ ᱢᱟ᱾ ᱟᱨ ᱠᱚ ᱵᱟᱹᱜᱤᱭᱟᱠᱚᱣᱟ ᱵᱚᱱ, ᱱᱚᱜᱼᱚ ᱱᱚᱝᱠᱟ ᱜᱮ ᱠᱚ ᱡᱟᱶᱟᱭ ᱵᱟᱹᱜᱤᱭᱟᱵᱚᱱᱟ᱾ ᱥᱮ ᱦᱚᱲ ᱟᱭᱳ ᱦᱚᱲ ᱟᱨ ᱫᱤᱠᱩ ᱠᱚᱲᱟ ᱥᱟᱶ ᱠᱚ ᱯᱷᱟᱥᱟᱣ ᱟᱠᱟᱱᱟ᱾ ᱠᱚᱢ ᱞᱟᱡᱟᱣ ᱯᱟᱲᱟ ᱨᱮᱱᱟᱜ ᱠᱟᱛᱷᱟ ᱠᱟᱱᱟ᱾ ᱚᱞ ᱤᱱᱰᱤᱭᱟ ᱨᱮᱱ ᱠᱚ ᱧᱮᱞ ᱵᱚᱱᱟ᱾ ᱚᱱᱟ ᱤᱭᱟᱹᱛᱤᱧ ᱢᱮᱱᱫᱟ, ᱟᱵᱚ ᱦᱚᱲ ᱟᱭᱳ ᱦᱚᱲ ᱡᱮᱢᱚᱱ ᱥᱮ ᱠᱩᱲᱤ ᱦᱚᱸ ᱡᱮᱢᱚᱱ ᱫᱤᱠᱩ ᱴᱷᱮᱱ ᱟᱞᱚᱵᱚᱱ ᱯᱷᱟᱥᱟᱜ ᱢᱟ᱾ ᱚᱱᱟᱜᱤᱧ ᱱᱮᱦᱚᱨᱚᱜ ᱠᱟᱱᱟ, ᱠᱚᱢ ᱥᱮ ᱠᱚᱢ ᱦᱚᱲ ᱦᱚᱯᱚᱱ ᱠᱟᱱᱟᱢ ᱵᱤᱴᱤ, ᱞᱮᱠᱤᱱ ᱫᱤᱠᱩ ᱦᱚᱯᱚᱱ ᱫᱚ ᱵᱟᱝ ᱠᱟᱱᱟ᱾ ᱥᱩᱫᱷᱟᱹᱨᱚᱜ ᱢᱮ, ᱟᱹᱠᱤᱞᱚᱜ ᱢᱮ, ᱵᱟᱢ ᱟᱹᱠᱤᱞᱚᱜᱼᱟ ᱛᱚᱵᱮ ᱫᱚ ᱚᱱᱠᱟ ᱜᱮ ᱟᱢ ᱫᱚᱢ ᱛᱟᱦᱮᱱᱟ᱾ ᱥᱟᱹᱠᱲᱤ ᱯᱟᱛᱲᱟ ᱠᱟᱱᱟᱢ ᱟᱭᱳ ᱦᱚᱲ, ᱥᱟᱹᱠᱲᱤ ᱯᱟᱛᱲᱟ ᱪᱮᱫ ᱠᱚ ᱢᱮᱱ ᱠᱟᱫᱟ? ᱡᱟᱵ ᱪᱮᱫ ᱞᱮᱠᱟ ᱟᱵᱚ ᱯᱟᱛᱲᱟ ᱨᱮ ᱫᱟᱠᱟ ᱵᱚᱱ ᱡᱚᱢ ᱮᱫᱟ, ᱚᱠᱟ ᱞᱮᱠᱟ ᱵᱚᱱ ᱩᱰᱟᱹᱣ ᱜᱚᱜ ᱠᱟᱱᱟ, ᱚᱱᱮ ᱚᱱᱠᱟ ᱟᱭᱳ ᱦᱚᱲ ᱡᱚᱱᱚᱢ ᱫᱚ ᱩᱰᱟᱹᱣ ᱜᱚᱜ ᱠᱟᱢᱟᱭ, ᱪᱮᱫ ᱦᱚᱸ ᱵᱟᱢ ᱪᱤᱠᱟᱹ ᱫᱟᱲᱮᱭᱟᱜᱼᱟ᱾ ᱟᱢ ᱱᱤᱛᱮ ᱵᱟᱹᱜᱤ ᱢᱮᱭᱟ, ᱟᱢ ᱪᱮᱫ ᱮᱢ ᱪᱤᱠᱟᱹᱭᱟ? ᱟᱫᱚ ᱚᱱᱟᱛᱤᱧ ᱢᱮᱱᱫᱟ, ᱠᱚᱢ ᱥᱮ ᱠᱚᱢ ᱟᱹᱠᱤᱞᱚᱜ ᱢᱮ᱾ ᱚᱱᱮ ᱡᱮ ᱟᱭᱳ ᱦᱚᱲ ᱡᱚᱱᱚᱢ, ᱤᱱᱟᱹᱜ ᱨᱟᱲ ᱦᱮᱱᱟᱜ ᱠᱚᱣᱟ, ᱤᱱᱟᱹᱜ ᱵᱚᱠᱟ ᱦᱮᱱᱟᱜ ᱠᱚᱣᱟ, ᱞᱟᱹᱭᱟᱢ ᱠᱟᱱᱟ ᱵᱟᱝ, ᱟᱨ ᱟᱞᱚᱢ ᱢᱮᱱᱟ᱾ ᱟᱫᱚ ᱚᱱᱟ ᱤᱭᱟᱹᱛᱤᱧ ᱢᱮᱱᱫᱟ, ᱵᱚᱭᱦᱟ ᱢᱤᱥᱨᱟ ᱠᱚ, ᱱᱩᱠᱤᱱ ᱮᱠ ᱱᱟᱢᱵᱟᱨ ᱪᱚᱫᱟᱲᱤ ᱦᱚᱲ ᱠᱟᱱᱟ ᱠᱤᱱ ᱱᱩᱠᱤᱱ ᱫᱚ, ᱮᱠ ᱱᱟᱢᱵᱟᱨ ᱪᱚᱫᱟᱲᱤ ᱟᱭᱳ ᱦᱚᱲ ᱠᱟᱱᱟ ᱠᱤᱱ ᱱᱩᱠᱤᱱ, ᱦᱚᱲ ᱠᱩᱲᱤ ᱠᱟᱱᱟ ᱠᱤᱱ ᱱᱩᱠᱤᱱ ᱫᱚ, ᱜᱚᱦᱚᱸᱰᱟ ᱨᱮᱱ ᱠᱟᱱᱟ ᱠᱤᱱ, ᱜᱚᱦᱚᱸᱰᱟ, ᱜᱚᱦᱚᱸᱰᱟ, ᱜᱚᱦᱚᱸᱰᱟ ᱨᱮ ᱦᱚᱸᱭ ᱵᱟᱹᱦᱩ ᱠᱩᱲᱤ ᱠᱟᱱᱟ ᱠᱤᱱ, ᱵᱟᱹᱦᱩ ᱠᱚᱲᱟ ᱠᱟᱱᱟ ᱠᱤᱱ, ᱟᱨ ᱟᱹᱠᱤᱱ ᱨᱮᱱ ᱢᱚᱛᱞᱚᱵ ᱚᱲᱟᱜ ᱦᱚᱲ ᱫᱚ ᱱᱩᱠᱤᱱ ᱵᱟᱹᱱᱩᱜ ᱠᱤᱱᱟ, ᱵᱟᱦᱨᱮ ᱛᱮᱠᱤᱱ ᱪᱟᱞᱟᱣ ᱠᱟᱱᱟ᱾ ᱚᱱᱟ ᱤᱭᱟᱹ ᱵᱟᱱᱟ ᱦᱚᱲ, ᱚᱱᱟ ᱤᱭᱟᱹᱛᱮ ᱱᱩᱠᱤᱱ ᱟᱹᱰᱤ ᱛᱟᱠ ᱠᱤᱱ ᱧᱟᱢ ᱠᱟᱫᱟ, ᱛᱟᱠ ᱧᱟᱢ ᱥᱮᱸᱫᱽᱨᱟ, ᱛᱟᱠ ᱥᱮᱸᱫᱽᱨᱟ ᱠᱟᱛᱮ ᱜᱮ ᱚᱱᱟ ᱠᱤᱱ ᱪᱤᱠᱟᱹ ᱠᱟᱫᱟ ᱱᱩᱠᱤᱱ ᱫᱚ᱾ ᱦᱚᱸᱜᱼᱚ ᱚᱱᱟ ᱜᱮᱠᱚ ᱢᱮᱛᱟᱜᱼᱟ ᱥᱳᱱᱟ ᱦᱳᱴᱮᱞ ᱫᱚ᱾ ᱦᱚᱸᱜᱼᱚ ᱚᱱᱟ ᱜᱮᱠᱤᱱ ᱢᱮᱱ ᱠᱮᱫᱟ ᱵᱚᱞᱮ, ᱚᱲᱟᱜ ᱞᱟᱝ ᱫᱩᱣᱟᱹᱨ ᱞᱟᱝ ᱥᱚᱝᱥᱟᱨ ᱞᱟᱝ ᱛᱤᱸᱜᱩᱭᱟ᱾ ᱛᱚ ᱦᱚᱸᱜᱼᱚ ᱚᱱᱟ ᱠᱤᱱ ᱛᱤᱸᱜᱩᱭᱮᱫᱟ ᱵᱚᱞᱮ, ᱦᱚᱸᱜᱼᱚᱭ ᱚᱱᱟ ᱥᱳᱱᱟ ᱦᱳᱴᱮᱞ ᱨᱮᱠᱤᱱ ᱩᱰᱩᱝᱚᱜ ᱠᱟᱱᱟ ᱟᱨ ᱠᱤᱱ ᱵᱚᱞᱚᱜ ᱠᱟᱱᱟ᱾ ᱛᱚ ᱵᱚᱭᱦᱟ, ᱱᱚᱝᱠᱟ ᱫᱚ ᱦᱩᱭᱩᱜᱼᱟ? ᱡᱟᱵ ᱚᱱᱮ ᱪᱮ ᱡᱟᱵ ᱟᱢ ᱨᱮᱱ ᱵᱟᱵᱟ ᱦᱚᱲ ᱢᱮᱱᱟᱭᱟ, ᱟᱢ ᱨᱮᱱ ᱵᱟᱵᱟ ᱦᱚᱲ ᱴᱷᱮᱱ ᱠᱷᱚᱱ ᱟᱢ ᱵᱟᱢ ᱵᱤᱜ ᱠᱟᱱᱟ, ᱵᱟᱢ ᱵᱤᱜ ᱠᱟᱱᱟ, ᱪᱮᱫᱟᱜ ᱮᱢ ᱡᱟᱶᱟᱭ ᱠᱟᱱᱟ? ᱟᱢ ᱟᱯᱮ ᱚᱲᱟᱜ ᱨᱮᱜᱮᱢ ᱛᱟᱦᱮᱸ ᱠᱚᱜᱼᱟ, ᱟᱯᱮ ᱚᱲᱟᱜ ᱠᱷᱚᱱ ᱜᱮ ᱡᱚᱢ ᱪᱤᱠᱟ ᱠᱮᱭᱟ, ᱪᱤᱠᱟ ᱠᱮᱭᱟᱢ, ᱚᱠᱚᱭ ᱵᱟᱠᱚ ᱢᱟᱱᱟ ᱠᱚᱣᱟ᱾ ᱡᱟᱵ ᱟᱢ ᱢᱤᱫ ᱦᱚᱲ ᱠᱷᱚᱱ ᱵᱟᱨ ᱦᱚᱲ ᱮᱱᱟ, ᱮᱱᱦᱚᱸ ᱱᱚᱣᱟ ᱟᱫᱚ ᱵᱟᱝ ᱪᱟᱵᱟᱜ ᱠᱟᱱ ᱛᱟᱢᱟ᱾ ᱥᱮ ᱠᱟᱰᱮᱡ ᱠᱷᱚᱱᱟᱜ ᱟᱫᱮᱨᱟᱜ ᱠᱷᱟᱡ ᱜᱮ ᱵᱟᱛᱨᱟᱜᱼᱟ ᱱᱚᱣᱟ ᱫᱚ᱾ ᱤᱱᱴᱟᱨᱱᱮᱴ ᱡᱟᱢᱟᱱᱟ, ᱱᱮᱛᱟᱨ ᱠᱚ ᱵᱟᱹᱦᱩ ᱠᱩᱲᱤ ᱠᱚ ᱰᱟᱺᱜᱩᱣᱟᱹᱜ ᱠᱟᱱᱟ᱾ ᱛᱚ ᱦᱚᱸᱜᱼᱚ ᱱᱟ ᱤᱭᱟᱹ ᱠᱟᱱᱟ, ᱦᱚᱸᱜᱼᱚᱭ᱾ ᱛᱚ ᱚᱱᱟ ᱤᱭᱟᱹ ᱛᱮᱜᱮ ᱴᱷᱤᱠ ᱫᱚ᱾ ᱛᱚ ᱚᱱᱮ ᱠᱚ ᱢᱮᱱ ᱠᱟᱫᱟ ᱞᱤᱴᱤ ᱯᱟᱲᱟ ᱠᱚᱢ ᱪᱟᱞᱟᱜᱼᱟ, ᱚᱱᱟ ᱪᱮᱫ ᱠᱚ ᱢᱮᱛᱟᱜᱼᱟ, ᱤᱭᱟᱹ ᱞᱤᱴᱤ ᱯᱟᱲᱟ ᱤᱭᱟᱹ᱾ ᱟᱫᱚ ᱚᱱᱟ ᱤᱭᱟᱹᱛᱮᱧ ᱢᱮᱱᱫᱟ ᱵᱚᱭᱦᱟ ᱟᱨ ᱢᱤᱥᱨᱟ ᱠᱚ, ᱦᱚᱸᱜᱼᱚ ᱱᱟ ᱠᱟᱱᱟ ᱵᱚᱞᱮ ᱱᱚᱜᱼᱚᱭ ᱤᱱᱴᱟᱨᱱᱮᱴ ᱡᱟᱢᱟᱱᱟ, ᱱᱮᱛᱟᱨ ᱠᱚ ᱵᱟᱹᱦᱩ ᱠᱩᱲᱤ ᱠᱚ ᱰᱟᱺᱜᱩᱣᱟᱹᱜ ᱠᱟᱱᱟ᱾ ᱟᱫᱚ ᱦᱚᱸᱜᱼᱚᱭ ᱱᱩᱠᱤᱱ ᱠᱤᱱ ᱰᱟᱺᱜᱩᱣᱟᱹ ᱟᱠᱟᱱ ᱛᱮ ᱦᱚᱸᱜᱼᱚᱭ ᱫᱤᱠᱩ ᱠᱚᱲᱟ ᱥᱟᱶ ᱠᱚ ᱥᱟᱵ ᱠᱟᱱᱟ᱾ ᱱᱚᱝᱠᱟ ᱫᱚ ᱦᱟᱭᱨᱮ ᱵᱚᱭᱦᱟ, ᱟᱹᱰᱤ ᱦᱟᱦᱟᱲᱟ ᱠᱟᱛᱷᱟ ᱠᱟᱱ ᱪᱚ, ᱱᱚᱝᱠᱟ ᱫᱚ ᱪᱚ ᱵᱟᱝ ᱵᱟᱛᱟᱨᱟᱜ ᱠᱟᱱᱟ᱾ ᱟᱫᱚ ᱚᱱᱟ ᱤᱭᱟᱹ ᱛᱮᱜᱤᱧ ᱢᱮᱱᱫᱟ ᱥᱩᱫᱷᱟᱹᱨᱚᱜ ᱟᱵᱚᱱ ᱟᱵᱚ, ᱡᱮᱢᱚᱱ ᱟᱵᱚ ᱦᱚᱲ ᱠᱩᱲᱤ ᱡᱮᱢᱚᱱ ᱫᱤᱠᱩ ᱴᱷᱮᱱ ᱟᱞᱚᱵᱚᱱ ᱡᱟᱶᱟᱭ ᱠᱚᱣᱟ, ᱟᱨ ᱟᱞᱚᱵᱚᱱ ᱯᱷᱟᱥᱟᱜᱼᱟ᱾ ᱯᱷᱟᱥᱟᱣ ᱞᱮᱱᱠᱷᱟᱱ ᱪᱮᱫ ᱦᱩᱭᱩᱜᱼᱟ, ᱵᱟᱝ ᱪᱤᱠᱟ ᱦᱩᱭᱩᱜᱼᱟ, ᱪᱮᱫ ᱪᱤᱠᱟᱹᱜᱼᱟ, ᱵᱟᱝ ᱪᱤᱠᱟᱹᱜᱼᱟ, ᱚᱱᱟ ᱚᱠᱚᱭ ᱦᱚᱸ ᱵᱟᱵᱚᱱ ᱧᱮᱞ ᱫᱟᱲᱮᱭᱟᱜ ᱠᱟᱱᱟ᱾ ᱚᱱᱟ ᱤᱭᱟᱹᱛᱮ ᱢᱮᱛᱟ ᱯᱮ ᱠᱟᱱᱟ, ᱦᱚᱲ ᱠᱩᱲᱤ ᱦᱚᱸ, ᱦᱚᱲ ᱠᱩᱲᱤ ᱠᱟᱱᱟ ᱵᱚᱱ, ᱵᱤᱴᱤ ᱫᱤᱠᱩ ᱠᱩᱲᱤ ᱫᱚ ᱵᱟᱵᱚᱱ ᱠᱟᱱᱟ᱾ ᱟᱨ ᱪᱮᱫ ᱠᱚ ᱢᱮᱱ ᱠᱮᱫᱟ, ᱡᱟᱶᱟᱭ ᱫᱚ ᱡᱟᱶᱟᱭᱚᱜᱼᱟ ᱵᱤᱴᱤ ᱦᱚᱲ ᱴᱷᱮᱱ, ᱫᱤᱠᱩ ᱴᱷᱮᱱ ᱫᱚ ᱵᱟᱝ᱾ ᱟᱨ ᱡᱟᱶᱟᱭ ᱫᱚ ᱡᱟᱶᱟᱭᱚᱜᱼᱟ ᱵᱤᱴᱤ ᱦᱚᱲ ᱴᱷᱮᱱ ᱜᱮ, ᱫᱤᱠᱩ ᱴᱷᱮᱱ ᱫᱚ ᱵᱟᱝ᱾ ᱛᱟᱭᱚᱢ ᱫᱟᱨᱟᱢ ᱟᱞᱚᱢ ᱨᱟᱜᱟ, ᱟᱢ ᱜᱚᱜᱚ ᱛᱟᱠᱚ ᱵᱟᱠᱚ ᱫᱟᱭᱟ ᱟᱢᱟ᱾ ᱦᱚᱸᱜᱼᱚ ᱱᱚᱣᱟ ᱠᱟᱱᱟ ᱠᱟᱛᱷᱟ ᱟᱵᱚ ᱦᱚᱲ ᱠᱟᱛᱷᱟ᱾ ᱚᱱᱟ ᱤᱭᱟᱹ ᱛᱮᱜᱮ ᱚᱱᱮ ᱪᱮᱫ ᱤᱧ ᱢᱮᱱᱫᱟ ᱵᱚᱞᱮ, ᱱᱤᱛ ᱟᱭᱳ ᱦᱚᱲ ᱠᱟᱱᱟᱢ, ᱟᱢ ᱫᱚ ᱥᱟᱹᱠᱲᱤ ᱯᱟᱛᱲᱟ ᱞᱮᱠᱟᱢ ᱯᱟᱲᱟᱣ ᱠᱟᱱᱟ᱾ ᱡᱟᱵ ᱟᱢ ᱛᱷᱟᱹᱨᱤ, ᱡᱟᱵ ᱪᱮᱫ ᱞᱮᱠᱟ ᱯᱟᱛᱲᱟ ᱨᱮ ᱫᱟᱠᱟ ᱵᱚᱱ ᱡᱚᱢ ᱮᱫᱟ, ᱚᱱᱮ ᱚᱱᱠᱟ ᱟᱭᱳ ᱦᱚᱲ ᱡᱚᱱᱚᱢ ᱯᱮ ᱯᱟᱲᱟᱣ ᱠᱟᱱᱟ᱾ ᱟᱨ ᱱᱤᱛ ᱟᱢᱮᱢ ᱠᱟᱹᱢᱤ ᱠᱮᱫᱟ, ᱱᱚᱣᱟᱢ ᱠᱟᱹᱢᱤ ᱠᱮᱫᱟ, ᱟᱢ ᱫᱤᱠᱩ ᱦᱚᱲ ᱴᱷᱮᱱ ᱠᱚ ᱥᱟᱵ ᱠᱮᱫ ᱢᱮᱭᱟ, ᱟᱢᱟᱜ ᱪᱮᱫ ᱦᱟᱞᱚᱛ ᱵᱤᱛᱟᱹᱜ ᱛᱟᱢᱟ ᱱᱤᱛᱚᱜ? ᱢᱟ ᱱᱤᱛᱚᱜ ᱫᱚ ᱚᱱᱮ ᱪᱮᱫ ᱞᱮᱠᱟ ᱥᱟᱹᱠᱲᱤ ᱯᱟᱛᱲᱟ ᱞᱮᱠᱟ ᱢᱤᱫᱴᱮᱱ ᱦᱚᱲ ᱠᱚ ᱪᱟᱯᱟᱫ ᱜᱤᱰᱤ ᱠᱟᱫᱮᱭᱟ᱾ ᱩᱱᱤ ᱪᱮᱫ ᱠᱚ ᱢᱮᱛᱟᱜ ᱠᱟᱱᱟ, ᱚᱱᱮ ᱨᱳᱦᱲᱤ ᱨᱳᱦᱲᱤ ᱧᱮᱞᱚᱜ ᱠᱟᱱ, ᱩᱱᱤ ᱫᱚ ᱥᱟᱹᱠᱲᱤ ᱯᱟᱛᱲᱟ ᱞᱮᱠᱟ ᱠᱚ ᱪᱟᱯᱟᱫ ᱜᱤᱰᱤ ᱠᱟᱫᱮᱭᱟ, ᱛᱟᱞᱟ ᱠᱷᱮᱛ ᱨᱮ ᱢᱮᱱᱟᱭᱟ᱾ ᱱᱩᱭ ᱪᱮᱫ ᱟᱥᱟᱨᱮᱫ ᱠᱟᱱᱟᱭ, ᱱᱩᱭ ᱪᱮᱫ ᱠᱚ ᱪᱤᱠᱟᱹᱭᱮᱫᱮ ᱠᱟᱱᱟ, ᱵᱟᱠᱚ ᱪᱤᱠᱟᱹᱭᱮᱫᱮ ᱠᱟᱱᱟ, ᱵᱚᱭᱦᱟ ᱟᱨ ᱢᱤᱥᱨᱟ, ᱱᱚᱣᱟ ᱫᱚ ᱟᱨ ᱵᱚᱱ ᱧᱮᱞᱟ ᱞᱟᱦᱟᱛᱮ ᱪᱮᱫ ᱪᱤᱠᱟᱹᱜ ᱠᱟᱱᱟ᱾ ᱟᱹᱣᱨᱤ ᱱᱤᱨᱱᱚᱭ ᱩᱛᱟᱹᱨᱚᱜᱼᱟ, ᱱᱚᱣᱟ ᱫᱚ ᱮᱦᱚᱵ ᱠᱟᱱᱟ, ᱛᱟᱞᱟ ᱟᱨ ᱢᱩᱪᱟᱹᱫ ᱫᱚ ᱟᱹᱣᱨᱤᱭᱟᱜᱼᱟ᱾ ᱟᱫᱚ ᱚᱱᱟᱜᱤᱧ ᱢᱮᱱᱫᱟ, ᱪᱮᱫ ᱪᱤᱠᱟ ᱦᱩᱭᱩᱜᱼᱟ, ᱵᱟᱝ ᱪᱤᱠᱟ ᱦᱩᱭᱩᱜᱼᱟ, ᱚᱱᱟ ᱫᱚ ᱵᱚᱭᱦᱟ ᱟᱨ ᱢᱤᱥᱨᱟ ᱠᱚ ᱧᱮᱞ ᱛᱟᱵᱚᱱ ᱯᱮ᱾ ᱟᱨ ᱡᱚᱛᱚ ᱜᱮ ᱥᱚᱱᱛᱚᱨᱚᱜ ᱛᱟᱵᱚᱱ ᱯᱮ, ᱞᱮᱠᱤᱱ ᱡᱮᱢᱚᱱ ᱦᱚᱲ ᱟᱭᱳ ᱦᱚᱲ ᱥᱮ ᱦᱚᱲ ᱠᱩᱲᱤ ᱦᱚᱲ ᱡᱮᱢᱚᱱ ᱱᱚᱝᱠᱟ ᱟᱞᱚᱵᱚᱱ ᱠᱟᱹᱢᱤ ᱢᱟ᱾ ᱱᱚᱣᱟ ᱜᱮ ᱤᱧ ᱫᱚᱧ ᱠᱷᱚᱡᱚᱜ ᱠᱟᱱᱟ ᱡᱮ ᱢᱚᱛᱞᱚᱵ ᱵᱤᱴᱤ ᱦᱚᱲ ᱠᱚ ᱢᱮᱛᱟᱜᱼᱟ, ᱡᱟᱵ ᱟᱢ ᱦᱚᱲ ᱠᱚᱲᱟ ᱵᱟᱢ ᱧᱟᱢᱮᱫ ᱠᱚᱣᱟ, ᱥᱟᱜᱟᱞ ᱥᱟᱜᱟᱞ ᱱᱚᱣᱟ ᱫᱤᱥᱚᱢ ᱫᱩᱱᱤᱭᱟᱹ ᱨᱮ ᱢᱮᱱᱟᱜ ᱠᱚᱣᱟ, ᱦᱚᱲ ᱠᱚᱲᱟ ᱪᱷᱟᱰᱟ ᱟᱢ ᱫᱤᱠᱩ ᱠᱚᱲᱟ ᱥᱟᱛᱮᱢ ᱨᱚᱲᱟ, ᱚᱱᱟ ᱫᱚ ᱠᱚᱢ ᱜᱟᱞᱟᱛ ᱠᱟᱛᱷᱟ ᱦᱩᱭᱩᱜ ᱠᱟᱱᱟ, ᱠᱚᱢ ᱵᱟᱹᱲᱤᱡ ᱠᱟᱛᱷᱟ ᱦᱩᱭᱩᱜ ᱠᱟᱱᱟ᱾ ᱱᱚᱝᱠᱟ ᱫᱚ ᱵᱟᱝ ᱟᱵᱚ ᱴᱷᱮᱡ ᱫᱚ᱾ ᱡᱟᱵ ᱦᱚᱲ ᱠᱟᱱᱟᱢ, ᱦᱚᱲ ᱴᱷᱮᱡ ᱜᱮ ᱡᱟᱶᱟᱭᱚᱜ ᱢᱮ᱾ ᱡᱟᱵ ᱚᱱᱮ ᱪᱮᱫ, ᱡᱟᱵ ᱟᱢ ᱫᱤᱠᱩ ᱴᱷᱮᱡ ᱡᱟᱶᱟᱭᱚᱜ ᱥᱟᱱᱟ ᱢᱮ, ᱪᱮᱫᱟᱜ ᱮᱢ ᱡᱟᱶᱟᱭ ᱠᱟᱱᱟᱢ ᱞᱟᱦᱟᱨᱮ? ᱟᱫᱚ ᱚᱱᱟ ᱤᱭᱟᱹ ᱛᱮᱜᱮᱧ ᱢᱮᱱᱫᱟ, ᱡᱮᱢᱚᱱ ᱟᱵᱚ ᱦᱚᱲ ᱦᱚᱯᱚᱱ ᱠᱟᱱᱟ ᱵᱚᱱ, ᱞᱮᱠᱤᱱ ᱱᱚᱝᱠᱟ ᱫᱤᱠᱩ ᱴᱷᱮᱡ ᱵᱟᱵᱚᱱ ᱡᱟᱶᱟᱭᱚᱜᱼᱟ ᱟᱨ ᱵᱟᱵᱚᱱ ᱯᱷᱟᱸᱥᱟᱜᱼᱟ᱾ ᱟᱨ ᱵᱚᱱ ᱯᱷᱟᱸᱥᱟᱣ ᱞᱮᱱᱠᱷᱟᱡ ᱱᱚᱣᱟ ᱫᱚ ᱟᱹᱰᱤ ᱵᱟᱹᱲᱤᱡ ᱠᱟᱛᱷᱟ ᱦᱩᱭᱩᱜᱼᱟ᱾ ᱟᱫᱚ ᱚᱱᱟ ᱤᱭᱟᱹ ᱛᱮᱜᱮᱧ ᱢᱮᱱᱫᱟ, ᱟᱨ ᱟᱞᱚ ᱦᱩᱭᱩᱜ ᱢᱟ ᱱᱚᱣᱟ ᱱᱚᱝᱠᱟ ᱠᱟᱛᱷᱟ, ᱟᱨ ᱡᱮᱢᱚᱱ ᱟᱞᱚ ᱦᱩᱭᱩᱜ ᱢᱟ᱾ ᱟᱨ ᱦᱩᱭ ᱞᱮᱱᱠᱷᱟᱡ ᱫᱚ ᱚᱱᱮ ᱪᱮᱫ ᱠᱚ ᱪᱤᱠᱟᱹᱭᱟ ᱫᱤᱥᱚᱢ ᱦᱚᱲ, ᱵᱟᱠᱚ ᱪᱤᱠᱟᱹᱭᱟ, ᱚᱱᱟ ᱫᱚ ᱪᱮᱫ ᱦᱚᱸ ᱵᱟᱝ᱾ ᱟᱨ ᱥᱮ ᱦᱚᱸᱜᱼᱚᱭ ᱛᱮᱦᱮᱧ ᱱᱩᱠᱤᱱ ᱟᱭᱳ ᱦᱚᱲ ᱠᱚ ᱥᱟᱵ ᱟᱠᱟᱫ ᱠᱤᱱᱟ, ᱫᱤᱠᱩ ᱠᱚᱲᱟ ᱠᱟᱱᱟ ᱠᱤᱱ ᱵᱟᱨ ᱵᱟᱨ ᱜᱚᱴᱮᱡ, ᱟᱨ ᱦᱚᱲ ᱟᱭᱳ ᱦᱚᱲ ᱠᱟᱱᱟ ᱠᱤᱱ, ᱜᱚᱦᱚᱸᱰᱟ ᱨᱮᱱ ᱵᱟᱹᱦᱩ ᱠᱩᱲᱤ ᱠᱟᱱᱟ ᱠᱤᱱ ᱱᱩᱠᱤᱱ ᱫᱚ, ᱜᱚᱦᱚᱸᱰᱟ ᱟᱛᱳ ᱨᱮᱱ ᱵᱟᱹᱦᱩ ᱠᱩᱲᱤ ᱠᱟᱱᱟ ᱠᱤᱱ, ᱟᱨ ᱵᱟᱨᱭᱟ ᱫᱤᱠᱩ ᱠᱚᱲᱟ ᱠᱟᱱᱟ ᱠᱤᱱ, ᱢᱚᱛᱞᱚᱵ ᱩᱱᱠᱤᱱ ᱫᱚ ᱢᱳᱦᱚᱱᱯᱩᱨ ᱦᱟᱴ ᱥᱮᱫ ᱨᱮᱱ ᱠᱚᱲᱟ ᱠᱟᱱᱟ ᱠᱤᱱ᱾ ᱢᱳᱦᱚᱱᱯᱩᱨ ᱦᱟᱴ ᱥᱮᱫ ᱨᱮᱱ ᱠᱚᱲᱟ ᱠᱟᱱᱟ ᱠᱤᱱ ᱱᱩᱠᱤᱱ ᱫᱚ᱾ ᱟᱫᱚ ᱦᱚᱸᱜᱼᱚᱭ ᱛᱤᱦᱤᱧ ᱱᱩᱠᱤᱱ ᱟᱭᱳ ᱦᱚᱲ ᱠᱚ ᱥᱟᱵ ᱠᱮᱫ ᱠᱤᱱᱟ, ᱵᱟᱵᱟᱨ ᱜᱚᱴᱮᱡ ᱫᱤᱠᱩ ᱠᱚᱲᱟ ᱠᱚ ᱥᱟᱵ ᱠᱮᱫ ᱠᱤᱱᱟ᱾ ᱟᱫᱚ ᱚᱱᱟ ᱤᱭᱟᱹ ᱛᱮᱜᱮ ᱢᱮᱱᱫᱟᱹᱧ, ᱜᱚᱴᱟ ᱫᱤᱥᱚᱢ ᱨᱮᱱ, ᱫᱤᱥᱚᱢ ᱫᱩᱱᱤᱭᱟᱹ ᱨᱮᱱ ᱦᱚᱲ ᱠᱚ ᱧᱮᱞᱮᱫ ᱵᱚᱱᱟ, ᱟᱨ ᱥᱮ ᱞᱟᱹᱴᱩ ᱞᱟᱹᱴᱩ ᱢᱟᱱᱛᱨᱤ ᱦᱚᱲ ᱠᱚ ᱧᱮᱞᱮᱫ ᱵᱚᱱᱟ᱾ ᱱᱚᱝᱠᱟ ᱫᱚ ᱵᱟᱝ ᱞᱮᱠ ᱠᱟᱱᱟ ᱟᱵᱚ ᱴᱷᱮᱡ ᱫᱚ᱾ ᱡᱟᱵ ᱚᱱᱮ ᱪᱤᱧ ᱢᱮᱱᱫᱟ, ᱢᱚᱡᱽ ᱛᱮ ᱛᱟᱦᱮᱱ ᱢᱮ ᱟᱢ᱾ ᱪᱮᱫᱟᱜ ᱚᱱᱮ ᱪᱤᱧ ᱢᱮᱱᱫᱟ, ᱡᱟᱵ ᱵᱟᱢ ᱡᱟᱶᱟᱭ ᱢᱚᱠᱚᱧ ᱠᱟᱱᱟ, ᱪᱮᱫᱟᱜ ᱱᱚᱝᱠᱟ ᱫᱚᱢ ᱠᱟᱹᱢᱤ ᱠᱟᱱᱟ? ᱟᱢ ᱡᱟᱵ ᱟᱢᱟᱜ ᱢᱚᱱᱮ ᱵᱟᱝ ᱥᱟᱱᱛᱤ ᱟᱠᱟᱱ ᱛᱟᱢᱟ, ᱪᱮᱫᱟᱜ ᱮᱢ ᱡᱟᱶᱟᱭᱚᱜ ᱠᱟᱱᱟ? ᱟᱢ ᱡᱚᱢ ᱠᱟᱹᱢᱤ ᱠᱟᱢ, ᱵᱟᱦᱨᱮ ᱵᱟᱦᱨᱮ ᱛᱮᱢ ᱠᱟᱹᱢᱤ ᱠᱮᱭᱟ, ᱟᱢ ᱜᱚᱜᱚ ᱵᱟᱵᱟ ᱵᱟᱠᱚ ᱢᱟᱱᱟ ᱠᱮᱢᱟ, ᱥᱮ ᱠᱚ ᱢᱟᱱᱟ ᱠᱮᱢᱟ, ᱚᱱᱟ ᱫᱚ ᱚᱠᱚᱭ ᱦᱚᱸ ᱵᱟᱠᱚ ᱞᱟᱹᱭ ᱫᱟᱲᱮᱭᱟᱜ ᱠᱮᱭᱟ᱾ ᱟᱫᱚ ᱚᱱᱟ ᱤᱭᱟᱹ ᱛᱮᱜᱮᱧ ᱢᱮᱱᱫᱟ, ᱵᱚᱭᱦᱟ ᱟᱨ ᱢᱤᱥᱨᱟ ᱠᱚ, ᱡᱮᱢᱚᱱ ᱟᱞᱚ, ᱟᱵᱚ ᱫᱚ ᱦᱚᱲ ᱦᱚᱯᱚᱱ ᱠᱟᱱᱟ ᱵᱚᱱ, ᱦᱚᱲ ᱠᱩᱲᱤ ᱟᱨ ᱦᱚᱲ ᱟᱭᱳ ᱦᱚᱲ ᱡᱮᱢᱚᱱ ᱫᱤᱠᱩ ᱴᱷᱮᱱ ᱟᱞᱚᱵᱚᱱ ᱯᱷᱟᱸᱥᱟᱜ ᱢᱟ ᱟᱨ ᱟᱞᱚᱵᱚᱱ ᱡᱟᱶᱟᱭᱚᱜ ᱢᱟ᱾ ᱱᱤᱭᱟᱹ ᱜᱮ ᱤᱧᱟᱹᱜ ᱱᱮᱦᱚᱨ ᱫᱚ ᱛᱟᱦᱮᱸᱭᱮᱱᱟ᱾ ᱢᱟ ᱛᱚᱵᱮ ᱱᱚᱰᱮ ᱜᱮ ᱡᱚᱛᱚ ᱠᱚ ᱡᱚᱦᱟᱨ᱾ ᱟᱨ ᱵᱚᱭᱦᱟ ᱟᱨ ᱢᱤᱥᱨᱟ ᱠᱚ, ᱫᱤᱥᱚᱢ ᱨᱮᱱ ᱦᱚᱲ, ᱱᱩᱠᱤᱱ ᱫᱚ ᱧᱮᱞ ᱠᱤᱱ ᱯᱮ, ᱱᱤᱛᱚᱝ ᱫᱚ ᱣᱟᱴᱥᱮᱯ ᱨᱮ ᱟᱲᱟᱜ ᱜᱚᱫ ᱠᱟᱹᱠᱤᱱ ᱯᱮ, ᱥᱮ ᱵᱟᱯᱮ ᱟᱲᱟᱜ ᱠᱤᱱᱟ, ᱚᱱᱟ ᱫᱚ ᱟᱯᱮ ᱨᱮᱱ ᱫᱳᱥᱛ ᱠᱚ ᱢᱮᱱᱟᱜ ᱠᱚᱣᱟ,